ᱪᱮᱫ ᱞᱮᱠᱟ ᱠᱷᱚᱵᱚᱨ ᱠᱚ? ᱠᱷᱚᱵᱚᱨ ᱟᱹᱰᱤ ᱵᱟᱝ ᱴᱷᱤᱠ᱾ ᱪᱤᱠᱟᱹᱛᱮ? ᱪᱤᱠᱟᱹᱛᱮ ᱱᱟᱯᱟᱭ ᱨᱤᱧ ᱛᱟᱦᱮᱱᱟ ᱟᱨ? ᱢᱟᱱᱮ ᱡᱟᱦᱟᱱᱟᱜ ᱦᱚᱲᱢᱚ ᱠᱚ ᱨᱩᱣᱟᱹ ᱠᱚ ᱦᱮᱡ ᱟᱠᱟᱫ ᱢᱮᱭᱟ ᱥᱮ? ᱵᱟᱝ, ᱦᱚᱲᱢᱚ ᱠᱚᱫᱚ ᱚᱱᱠᱟ ᱫᱚ ᱨᱩᱣᱟᱹ ᱠᱚᱫᱚ ᱵᱟᱹᱱᱩᱜᱼᱟ᱾ ᱛᱟᱦᱞᱮ ᱨᱩᱣᱟᱹ ᱵᱟᱹᱱᱩᱜ ᱪᱮ, ᱚᱲᱟᱜ ᱨᱮ ᱡᱟᱦᱟᱱᱟᱜ ᱠᱚ ᱥᱚᱢᱚᱥᱥᱟ ᱦᱩᱭ ᱠᱟᱱᱟ ᱥᱮ ᱪᱮᱫ ᱞᱮᱠᱟ? ᱚᱲᱟᱜ ᱨᱮᱦᱚᱸ ᱚᱱᱠᱟ ᱥᱚᱢᱚᱥᱥᱟ ᱠᱚᱫᱚ ᱢᱮᱱᱟᱜ ᱢᱟ ᱢᱮᱱᱟᱜ ᱜᱮᱭᱟ, ᱟᱨ ᱚᱱᱠᱟ ᱵᱟᱭ ᱪᱟᱵᱟᱜᱼᱟ ᱥᱚᱢᱚᱥᱥᱟ ᱢᱟ᱾ ᱱᱟᱯᱟᱭ ᱫᱚ ᱪᱮᱫᱟᱜ ᱵᱟᱹᱱᱩᱜᱼᱟ? ᱱᱟᱯᱟᱭ ᱫᱚ ᱟᱵᱚ ᱥᱚᱢᱟᱡᱽ ᱨᱮᱱᱟᱜ ᱠᱟᱛᱷᱟ ᱧᱮᱞ ᱠᱟᱛᱮ ᱟᱨ ᱱᱟᱯᱟᱭ ᱵᱩᱡᱷᱟᱹᱜ ᱠᱟᱱᱛᱮ, ᱡᱟᱦᱟᱸ ᱦᱩᱭᱩᱜ ᱠᱟᱱᱟ ᱟᱵᱚ ᱥᱚᱢᱟᱡᱽ ᱨᱮᱱᱟᱜ᱾ ᱦᱮᱸ, ᱟᱪᱪᱷᱟ, ᱢᱟᱱᱮ ᱟᱵᱚ ᱥᱚᱢᱟᱡᱽ ᱨᱮᱱᱟᱜ ᱠᱟᱛᱷᱟ ᱫᱤᱥᱟᱹ ᱠᱟᱛᱮ ᱟᱢ ᱫᱚ ᱦᱟᱸᱜ ᱢᱟᱱᱮ ᱢᱚᱡᱽ ᱫᱚ ᱵᱟᱹᱱᱩᱢᱟ᱾ ᱦᱳᱭ, ᱢᱮᱱ ᱞᱮᱠᱷᱟᱱ ᱜᱟᱱᱚᱜᱼᱟ᱾ ᱟᱫᱚ ᱟᱢ ᱱᱤᱡᱮᱨᱟᱜ, ᱢᱟᱱᱮ, ᱡᱩᱫᱤ, ᱢᱟᱱᱮ, ᱟᱢ ᱛᱚ ᱱᱟᱯᱟᱭ ᱢᱮᱱᱟᱢ, ᱦᱳᱭᱛᱳ ᱥᱟᱶᱛᱟ ᱱᱟᱥᱮᱱᱟᱜ ᱯᱨᱚᱵᱞᱮᱢ ᱨᱮ ᱢᱮᱱᱟᱜᱼᱟ, ᱥᱟᱶᱛᱟ ᱨᱮ ᱟᱹᱰᱤᱜᱟᱱ ᱥᱚᱢᱚᱥᱥᱟ ᱢᱮᱱᱟᱜᱼᱟ, ᱛᱚ ᱟᱢ ᱱᱟᱯᱟᱭ ᱛᱚ ᱢᱮᱱᱟᱢ ᱥᱮ ᱟᱢ, ᱢᱟᱱᱮ, ᱥᱮ ᱮᱠᱮᱱ ᱪᱤᱱᱛᱟᱹ ᱨᱮᱜᱮ ᱢᱮᱱᱟᱢᱟ, ᱴᱮᱱᱥᱮᱱ ᱨᱮᱜᱮ? ᱟᱪᱪᱷᱟ, ᱥᱚᱢᱟᱡᱽ ᱨᱮ ᱡᱟᱦᱟᱸ ᱦᱩᱭᱩᱜ ᱠᱟᱱᱟ, ᱟᱢ ᱚᱱᱟ ᱧᱮᱞ ᱠᱟᱛᱮ ᱱᱟᱯᱟᱭᱮᱢ ᱵᱩᱡᱷᱟᱹᱣᱮᱫᱼᱟ? ᱵᱟᱝ, ᱱᱟᱯᱟᱭ ᱫᱚ ᱵᱟᱹᱧ ᱵᱩᱡᱷᱟᱹᱣᱮᱫᱟ᱾ ᱮᱱᱠᱷᱟᱱ ᱟᱨ ᱪᱮᱫ ᱞᱮᱠᱟ ᱱᱟᱯᱟᱭ ᱨᱮ ᱢᱮᱱᱟᱢᱟ? ᱟᱫᱚ ᱠᱤ ᱴᱮᱱᱥᱮᱱ ᱨᱮ ᱛᱟᱦᱮᱸ ᱦᱩᱭᱩᱜᱼᱟ? ᱢᱟᱱᱮ, ᱛᱟᱦᱞᱮ ᱥᱚᱢᱟᱫᱷᱟᱱᱚᱜᱼᱟ ᱪᱤᱠᱟᱹ ᱠᱟᱛᱮ? ᱥᱚᱢᱟᱫᱷᱟᱱ ᱫᱚ ᱯᱟᱸᱡᱟ ᱦᱩᱭᱩᱜᱼᱟ, ᱩᱯᱟᱹᱭ ᱧᱟᱢ ᱦᱩᱭᱩᱜᱼᱟ᱾ ᱦᱮᱸ᱾ ᱟᱨ ᱵᱟᱠᱷᱟᱱ ᱤᱧ ᱴᱷᱮᱱ ᱦᱤᱡᱩᱜ ᱢᱮ, ᱥᱚᱢᱚᱥᱥᱟ ᱛᱟᱢ ᱪᱮᱫ ᱠᱚ ᱢᱮᱱᱟᱜ ᱠᱷᱟᱱ, ᱤᱱᱠᱟᱹᱱ ᱱᱤᱝᱠᱟᱹᱱᱟᱜ ᱡᱟᱦᱟᱸ ᱞᱮᱠᱟᱱᱟᱜ ᱡᱩᱫᱤᱧ ᱫᱟᱲᱮᱭᱟᱜ ᱠᱷᱟᱱ᱾ ᱢᱟᱱᱮ, ᱛᱟᱦᱞᱮ ᱟᱢ ᱴᱷᱮᱱ ᱵᱟᱝ ᱥᱮᱱ ᱞᱮᱠᱷᱟᱱ ᱪᱮᱫ ᱥᱚᱢᱟᱫᱷᱟᱱ ᱵᱟᱝ ᱦᱩᱭᱩᱜᱼᱟ? ᱥᱚᱢᱟᱫᱷᱟᱱ, ᱢᱟᱱᱮ, ᱥᱚᱢᱟᱫᱷᱟᱱ ᱟᱢ ᱞᱟᱹᱭᱟᱹᱧ ᱢᱮ ᱡᱮ, ᱦᱮᱸ, ᱱᱚᱣᱟ ᱠᱟᱱᱟ ᱥᱚᱢᱟᱫᱷᱟᱱ, ᱞᱟᱹᱭᱟᱹᱧ ᱢᱮ᱾ ᱯᱷᱳᱱ ᱛᱮᱦᱚᱸ ᱛᱚ ᱞᱟᱹᱭ ᱜᱟᱱᱚᱜ ᱜᱮᱭᱟ᱾ ᱯᱷᱳᱱ ᱛᱮᱫᱚ ᱱᱟᱦᱟᱜ ᱵᱟᱹᱧ ᱞᱟᱹᱭᱟ, ᱯᱷᱳᱱ ᱠᱚᱛᱮ ᱫᱚ ᱟᱹᱰᱤ ᱜᱟᱱ ᱵᱚ ᱨᱚᱲ ᱠᱮᱫ ᱜᱮᱭᱟ, ᱞᱟᱹᱭ ᱠᱮᱫ ᱜᱮᱭᱟ ᱵᱚ, ᱟᱨ ᱥᱴᱨᱤᱢ ᱠᱚᱨᱮ ᱦᱚᱸ ᱟᱹᱰᱤ ᱜᱟᱱ ᱵᱚ ᱨᱚᱲ ᱵᱟᱲᱟ ᱠᱮᱫ ᱜᱮᱭᱟ᱾ ᱟᱫᱚ ᱨᱚᱲ ᱫᱚ ᱵᱟᱝ ᱜᱮ, ᱨᱚᱲ ᱫᱚ ᱛᱤᱱᱟᱹᱜ ᱵᱚ ᱥᱚᱢᱟᱫᱷᱟᱱ ᱠᱮᱫ ᱛᱮ, ᱚᱠᱚᱭ ᱠᱚᱣᱟᱜ ᱛᱤᱱᱟᱹᱜ ᱵᱚ ᱥᱚᱢᱟᱫᱷᱟᱱ ᱟᱠᱟᱫ, ᱩᱱᱟᱹᱜ ᱫᱤᱱ ᱠᱷᱚᱱ ᱵᱚ ᱨᱚᱯᱚᱲ ᱠᱟᱱᱟ ᱟᱵᱚ᱾ ᱛᱟᱦᱞᱮ ᱢᱟᱱᱮ ᱰᱟᱭᱨᱮᱠᱴ ᱟᱢ ᱴᱷᱮᱱ ᱥᱮᱱ ᱦᱩᱭᱩᱜᱼᱟ ᱟᱨ ᱟᱢ ᱫᱚ ᱰᱟᱭᱨᱮᱠᱴ ᱢᱟᱱᱮᱢ ᱠᱟᱹᱢᱤᱭᱟ? ᱦᱳᱭ᱾ ᱟᱫᱚ ᱪᱮᱫ ᱠᱳᱱᱳ ᱨᱟᱱ ᱨᱮᱦᱮᱫ ᱠᱚ ᱮᱢᱟ ᱠᱚᱣᱟ ᱥᱮ ᱪᱮᱫ ᱞᱮᱠᱟ? ᱥᱮ ᱪᱮᱫ ᱢᱟᱱᱮ? ᱥᱚᱢᱚᱥᱥᱟ ᱤᱫᱤ ᱠᱟᱛᱮ ᱥᱚᱢᱟᱫᱷᱟᱱ ᱦᱩᱭᱩᱜᱼᱟ ᱪᱮ? ᱡᱟᱦᱟᱱᱟᱜ ᱨᱮᱜᱮ ᱟᱢ ᱨᱟᱱ ᱨᱮᱦᱮᱫ ᱢᱟ ᱡᱚᱛᱚᱣᱟᱜ ᱢᱟ ᱵᱟᱭ ᱜᱟᱱᱚᱜᱼᱟ ᱱᱟᱦᱟᱜ᱾ ᱦᱮᱸ, ᱟᱪᱪᱷᱟ, ᱟᱪᱪᱷᱟ᱾ ᱛᱮᱦᱮᱧ ᱤᱧ ᱢᱤᱫᱴᱮᱱ ᱩᱫᱟᱦᱚᱨᱚᱱ ᱜᱤᱧ ᱮᱢᱚᱜ ᱠᱟᱱᱟ᱾ ᱛᱮᱦᱮᱧ ᱟᱵᱚ ᱥᱟᱶᱛᱟ ᱨᱮ ᱚᱞᱚᱜ ᱯᱟᱲᱦᱟᱣ ᱨᱮ ᱱᱟᱥᱮᱱᱟᱜ ᱫᱚ ᱰᱷᱮᱨ ᱜᱮᱵᱚᱱ ᱛᱟᱭᱚᱢ ᱧᱚᱜ ᱜᱮᱭᱟ᱾ ᱦᱮᱸ, ᱟᱫᱚ ᱱᱚᱣᱟ ᱨᱮᱱᱟᱜ ᱥᱚᱢᱚᱥᱥᱟ ᱨᱮᱱᱟᱜ ᱥᱚᱢᱟᱫᱷᱟᱱ ᱫᱚ ᱟᱢ ᱴᱷᱮᱱ ᱥᱮᱱ ᱞᱮᱠᱷᱟᱱ ᱦᱩᱭᱩᱜᱼᱟ? ᱱᱤᱦᱟᱹᱛ ᱦᱚᱨᱤᱧ ᱞᱟᱹᱭ ᱟᱢᱟ, ᱩᱯᱟᱹᱭᱤᱧ ᱞᱟᱹᱭ ᱟᱢᱟ᱾ ᱟᱫᱚ ᱤᱧ ᱚᱱᱟ ᱵᱟᱹᱧ ᱫᱟᱲᱮᱭᱟᱜ ᱨᱮᱦᱚᱸ ᱚᱱᱟ ᱡᱤᱱᱤᱥ ᱦᱚᱨ ᱱᱤᱦᱟᱹᱛᱤᱧ ᱞᱟᱹᱭ ᱫᱟᱲᱮᱭᱟᱢᱟ᱾ ᱟᱫᱚ ᱚᱱᱟᱜᱮ ᱯᱷᱳᱱ ᱛᱮ ᱞᱟᱹᱭᱟᱹᱧ ᱢᱮ, ᱱᱤᱛᱚᱜ ᱦᱚᱸᱛᱚᱢ ᱞᱟᱹᱭ ᱫᱟᱲᱮᱭᱟᱜ ᱜᱮᱭᱟ᱾ ᱵᱟᱝ, ᱵᱟᱝ, ᱚᱱᱠᱟ ᱫᱚ ᱟᱢ ᱫᱚ ᱟᱹᱰᱤ ᱜᱟᱱᱤᱧ ᱞᱟᱹᱭ ᱟᱠᱟᱫᱼᱟ᱾ ᱤᱧ ᱟᱹᱰᱤ ᱜᱟᱱᱤᱧ ᱨᱚᱲ ᱟᱠᱟᱫᱼᱟ, ᱥᱴᱨᱤᱢ ᱠᱚᱨᱮ ᱦᱚᱸ, ᱵᱷᱤᱰᱤᱭᱳ ᱠᱚᱦᱚᱸ ᱠᱚᱨᱟᱣ ᱵᱟᱲᱟ ᱦᱩᱭ ᱟᱠᱟᱱᱟ᱾ ᱟᱫᱚ ᱢᱟᱱᱮ ᱥᱴᱨᱤᱢ ᱠᱚᱨᱮ ᱥᱮ ᱱᱚᱝᱠᱟ ᱯᱷᱳᱱ ᱠᱚᱛᱮ ᱥᱮ ᱡᱟᱦᱟᱸ ᱠᱚ ᱥᱳᱥᱟᱞ ᱢᱤᱰᱤᱭᱟ ᱠᱚᱛᱮ ᱡᱟᱦᱟᱸ ᱠᱚᱢ ᱢᱮᱱ ᱠᱟᱫᱟ, ᱡᱟᱦᱟᱸ ᱠᱚᱢ ᱨᱚᱲ ᱠᱟᱫᱟ, ᱛᱟᱦᱞᱮ ᱚᱱᱟ ᱥᱚᱢᱟᱫᱷᱟᱱ ᱠᱚᱫᱚ ᱵᱟᱝ ᱠᱟᱱᱟ? ᱥᱮ ᱟᱨᱚ ᱮᱴᱟᱜ ᱵᱷᱮᱜᱟᱨ ᱫᱷᱟᱨᱟ ᱠᱟᱛᱮ ᱥᱚᱢᱟᱫᱷᱟᱱ ᱟᱢ ᱴᱷᱮᱱ ᱢᱮᱱᱟᱜᱼᱟ? ᱚᱱᱟ ᱥᱚᱢᱚᱥᱥᱟ ᱢᱤᱫᱴᱤᱡ ᱠᱷᱟᱱ ᱥᱚᱢᱟᱫᱷᱟᱱ ᱫᱚ ᱵᱟᱨᱯᱮ ᱯᱨᱚᱠᱟᱨ ᱛᱮ ᱦᱩᱭ ᱫᱟᱲᱮᱭᱟᱜᱼᱟ᱾ ᱟᱫᱚ ᱟᱵᱚᱨᱮᱱ ᱥᱚᱢᱟᱡᱽ ᱨᱮᱱ ᱦᱚᱲ ᱫᱚ ᱢᱟᱱᱮ ᱨᱚᱲ ᱛᱮᱫᱚ ᱵᱟᱠᱚ ᱵᱩᱡᱷᱟᱹᱜᱼᱟ, ᱥᱚᱢᱚᱥᱥᱟ ᱥᱚᱢᱟᱫᱷᱟᱱ ᱨᱮᱱᱟᱜ ᱦᱚᱨ ᱫᱚ ᱵᱟᱠᱚ ᱧᱟᱢ ᱫᱟᱲᱮᱭᱟᱜᱼᱟ᱾ ᱩᱱᱠᱩ ᱫᱚ ᱠᱟᱹᱢᱤ ᱠᱟᱛᱮ ᱱᱩᱠᱩ ᱥᱟᱵ ᱩᱛᱟᱹᱨ ᱟᱠᱚ ᱮᱱᱟ, ᱱᱚᱣᱟ ᱫᱚ ᱥᱚᱢᱟᱫᱷᱟᱱ ᱦᱚᱨ ᱠᱟᱱᱟ ᱢᱮᱱᱛᱮ᱾ ᱚ, ᱢᱟᱱᱮ ᱛᱤ ᱛᱤ ᱥᱟᱵ ᱠᱟᱛᱮ? ᱦᱳᱭ, ᱱᱚᱝᱠᱟ ᱥᱟᱵ ᱠᱟᱛᱮ ᱱᱚᱝᱠᱟ ᱰᱷᱟᱠᱟ ᱤᱫᱤ ᱞᱮᱠᱚ ᱮᱱᱟᱝ ᱯᱟᱞᱮᱱᱚᱜ ᱟᱵᱚᱨᱮᱱ ᱦᱚᱲ ᱫᱚᱠᱚ ᱵᱩᱡᱷᱟᱹᱣ ᱫᱟᱲᱮᱭᱟᱜᱼᱟ᱾ ᱢᱟᱱᱮ ᱢᱚᱪᱟ ᱛᱮᱫᱚ ᱦᱟᱸᱜ ᱟᱵᱚᱨᱮᱱ ᱦᱚᱲ ᱫᱚ ᱵᱟᱝ ᱠᱚ ᱵᱩᱡᱷᱟᱹᱣᱟ᱾ ᱡᱮ ᱢᱚᱪᱟ ᱛᱮᱧ ᱢᱮᱛᱟ ᱫᱮᱭᱟ᱾ ᱦᱳᱭ, ᱵᱟᱠᱷᱟᱱ ᱢᱟ ᱟᱵᱚ ᱢᱟ ᱩᱱᱟᱹᱜ ᱜᱟᱱ ᱵᱚ ᱨᱚᱲ ᱟᱠᱟᱫ ᱜᱮᱭᱟ, ᱢᱤᱫᱴᱤᱡ ᱜᱟᱱ ᱚᱠᱚᱭ ᱵᱚ ᱵᱩᱡᱷᱟᱹᱣ ᱫᱟᱲᱮ ᱠᱟᱣᱫᱮᱭᱟ ᱥᱮ ᱵᱚ ᱥᱚᱢᱟᱫᱷᱟᱱ ᱠᱟᱣᱫᱮᱭᱟ? ᱵᱟᱝ, ᱟᱫᱚ ᱚᱱᱠᱟ ᱫᱚ ᱩᱱᱟᱹᱜ ᱫᱚ ᱵᱟᱝ ᱦᱩᱭ ᱵᱟᱲᱟ ᱟᱠᱟᱱᱟ᱾ ᱪᱮᱫ ᱞᱮᱠᱟ ᱨᱮ ᱵᱟᱭ ᱦᱩᱭ ᱞᱮᱱᱟ ᱮᱱᱠᱷᱟᱱ? ᱟᱵᱚ ᱢᱟ ᱪᱷᱩᱴᱟᱹᱣ ᱟᱠᱟᱱᱟ ᱵᱚᱱ ᱚᱱᱟ ᱠᱟᱹᱢᱤ᱾ ᱟᱵᱚ ᱢᱟ ᱚᱱᱟ ᱠᱟᱹᱢᱤ ᱵᱚ ᱪᱷᱩᱴᱟᱹᱣ ᱟᱠᱟᱱᱟ, ᱪᱮᱫ ᱞᱮᱠᱟ ᱨᱮ ᱵᱟᱵᱚ ᱫᱟᱲᱮᱭᱟᱫᱟ? ᱟᱫᱚ ᱢᱟᱱᱮ ᱠᱟᱛᱷᱟ ᱦᱩᱭᱩᱜ ᱠᱟᱱᱟ ᱡᱮ ᱯᱨᱚᱵᱞᱮᱢ ᱫᱚ ᱟᱹᱰᱤ ᱢᱟᱨᱟᱝ ᱢᱟᱨᱟᱝ ᱯᱨᱚᱵᱞᱮᱢ ᱠᱟᱱᱟ ᱥᱮ᱾ ᱦᱚᱲ ᱵᱩᱡᱷᱟᱹᱣ ᱨᱮᱦᱚᱸ ᱡᱩᱫᱤ ᱵᱟᱝ ᱠᱚ ᱵᱩᱡᱷᱟᱹᱣᱟ, ᱦᱮᱸ, ᱡᱩᱫᱤ ᱡᱟᱦᱟᱸᱭᱟᱜ ᱟᱛᱮᱱ ᱵᱟᱝ ᱠᱚ ᱯᱨᱚᱵᱞᱮᱢ ᱵᱟᱭ ᱟᱛᱮᱱᱟ᱾ ᱦᱩᱭ ᱠᱟᱱᱟ, ᱡᱟᱦᱟᱸᱭᱟᱜ ᱯᱨᱚᱵᱞᱮᱢ ᱵᱟᱭ ᱦᱩᱭ ᱠᱟᱱᱟ, ᱩᱱᱤ ᱜᱮ ᱟᱢ ᱵᱩᱡᱷᱟᱹᱣ ᱠᱷᱟᱱ ᱚᱠᱟ ᱞᱮᱠᱟ ᱨᱮ ᱩᱱᱤᱢ ᱵᱩᱡᱷᱟᱹᱣ ᱫᱟᱲᱮᱭᱟᱭᱟ? ᱛᱟᱨ ᱢᱟᱱᱮ ᱩᱱᱤ ᱫᱚ ᱯᱨᱚᱵᱞᱮᱢ ᱫᱚ ᱵᱟᱝ ᱠᱟᱱ ᱛᱟᱭᱟ? ᱵᱟᱹᱱᱩᱜ ᱛᱟᱭ᱾ ᱩᱱᱤ ᱟᱵᱚ ᱵᱚᱱ ᱪᱷᱩᱴᱟᱹᱣ ᱠᱟᱱᱟ, ᱟᱢ ᱡᱩᱫᱤ ᱡᱟᱦᱟᱸ ᱟᱪᱪᱷᱟ, ᱪᱚᱞᱚ, ᱢᱤᱫᱴᱮᱡ ᱦᱚᱲ ᱵᱟᱝ ᱮ ᱯᱟᱲᱦᱟᱜ ᱠᱟᱱᱟ, ᱩᱱᱤᱭᱟᱜ ᱯᱟᱲᱦᱟᱣ ᱟᱹᱰᱤ ᱞᱟᱹᱠᱛᱤ ᱠᱟᱱ ᱛᱟᱭᱟ, ᱦᱮᱸ, ᱟᱫᱚ ᱪᱮᱫ ᱛᱟᱦᱞᱮ ᱩᱱᱤ ᱫᱚ, ᱢᱟᱱᱮ, ᱚᱱᱟ ᱫᱚ ᱯᱨᱚᱵᱞᱮᱢ ᱫᱚ ᱵᱟᱝ ᱠᱟᱱ ᱛᱟᱭᱟ? ᱵᱟᱹᱧ ᱵᱩᱡᱷᱟᱹᱣ ᱞᱮᱱᱟ᱾ ᱤᱧ ᱢᱮᱱᱫᱟᱹᱧ, ᱟᱵᱚᱣᱟᱜ ᱟᱹᱰᱤ ᱜᱟᱱ ᱦᱚᱲᱟᱜ ᱢᱤᱫᱴᱮᱱ ᱥᱚᱢᱚᱥᱥᱟ ᱠᱟᱱᱟ, ᱡᱟᱦᱟᱸ ᱚᱞᱚᱜ ᱯᱟᱲᱦᱟᱣ᱾ ᱦᱮᱸ, ᱱᱤᱛᱚᱜ ᱡᱟᱦᱟᱸ ᱛᱤᱱᱟᱹᱜ ᱠᱚ, ᱢᱟᱱᱮ, ᱢᱮᱱᱟᱜ ᱠᱚᱣᱟ, ᱡᱟᱦᱟᱸ ᱛᱤᱱᱟᱹᱜ ᱚᱞᱚᱜ ᱯᱟᱲᱦᱟᱣ ᱫᱚᱨᱠᱟᱨ ᱠᱟᱱ ᱛᱟᱠᱚᱣᱟ, ᱩᱱᱠᱩ ᱦᱟᱸᱜ ᱚᱞᱚᱜ ᱯᱟᱲᱦᱟᱣ ᱵᱟᱹᱜᱤ ᱠᱟᱛᱮ ᱮᱴᱟᱜ ᱥᱮᱫ ᱦᱟᱸᱜ ᱠᱚ ᱤᱭᱟᱹᱜ ᱠᱟᱱᱟ, ᱢᱚᱦᱰᱟᱜ ᱠᱟᱱᱟ᱾ ᱛᱚ ᱩᱱᱠᱩᱣᱟᱜ ᱛᱚ ᱯᱨᱚᱵᱞᱮᱢ ᱠᱟᱱ ᱛᱟᱠᱚᱣᱟ ᱚᱞᱚᱜ ᱯᱟᱲᱦᱟᱣ ᱨᱮᱭᱟᱜ, ᱢᱮᱱᱠᱷᱟᱱ ᱩᱱᱠᱩ ᱵᱩᱡᱷᱟᱹᱣ ᱠᱟᱛᱮ ᱦᱚᱸ, ᱵᱟᱰᱟᱭ ᱠᱟᱛᱮ ᱦᱚᱸ ᱩᱱᱠᱩ ᱵᱟᱝ ᱠᱚ ᱯᱟᱲᱦᱟᱜ ᱠᱟᱱᱟ᱾ ᱮᱸᱰᱮᱠᱷᱟᱱ ᱚᱱᱟ ᱨᱮᱱᱟᱜ, ᱢᱟᱱᱮ, ᱩᱱᱠᱩ ᱡᱩᱫᱤ ᱵᱟᱝ ᱠᱚ ᱵᱩᱡᱷᱟᱹᱜ ᱠᱟᱱᱟ, ᱦᱮᱸ, ᱟᱨ ᱩᱱᱠᱩ ᱡᱩᱫᱤ ᱵᱟᱝ ᱵᱩᱡᱷᱟᱹᱣ ᱠᱟᱛᱮ ᱵᱷᱟᱜᱮ ᱠᱚ ᱵᱩᱡᱷᱟᱹᱣ ᱮᱫᱟ, ᱱᱤᱦᱟᱹᱛᱤ ᱨᱟᱹᱥᱠᱟᱹ ᱠᱚ ᱵᱩᱡᱷᱟᱹᱣ ᱮᱫᱟ, ᱢᱚᱡᱽ ᱠᱚ ᱵᱩᱡᱷᱟᱹᱣ ᱮᱫᱟ, ᱛᱟᱦᱚᱞᱮ ᱪᱮᱫ ᱩᱱᱠᱩ ᱴᱷᱮᱱ ᱫᱚ ᱚᱱᱟ ᱫᱚ ᱯᱨᱚᱵᱞᱮᱢ ᱫᱚ ᱵᱟᱝ ᱠᱟᱱ ᱛᱮ ᱚᱞᱚᱜ ᱯᱟᱲᱦᱟᱣ ᱫᱚ? ᱡᱩᱫᱤ ᱩᱱᱠᱩ ᱚᱱᱟ ᱵᱟᱝ ᱠᱚ ᱟᱯᱱᱟᱨ ᱮᱫᱟ, ᱛᱟᱨ ᱢᱟᱱᱮ ᱩᱱᱠᱩᱣᱟᱜ ᱫᱚ ᱯᱨᱚᱵᱞᱮᱢ ᱵᱟᱝ ᱠᱟᱱᱟ᱾ ᱦᱳᱭ, ᱢᱟᱱᱮ, ᱵᱟᱭ ᱟᱯᱱᱟᱨ ᱮᱫᱟ, ᱢᱟᱱᱮ, ᱩᱱᱤ ᱟᱵᱚ ᱵᱚ ᱢᱮᱱᱟ ᱩᱱᱤ ᱚᱱᱟᱭ ᱟᱯᱱᱟᱨ ᱢᱟ, ᱥᱮ ᱪᱮᱫ ᱦᱟᱸᱜ? ᱦᱮᱸ, ᱟᱵᱚ ᱵᱚᱱ ᱢᱮᱱᱫᱟ ᱩᱱᱤ ᱟᱯᱱᱟᱨ ᱢᱟᱭ, ᱯᱟᱲᱦᱟᱜ ᱢᱟᱭ, ᱱᱚᱝᱠᱟ᱾ ᱢᱮᱱᱠᱷᱟᱱ ᱩᱱᱤ ᱚᱱᱟ ᱵᱟᱝ ᱮ ᱟᱯᱱᱟᱨ ᱮᱫᱟ᱾ ᱚᱱᱟ ᱢᱟ ᱥᱚᱢᱚᱥᱥᱟ ᱢᱮᱱᱟᱜ, ᱢᱟᱱᱮ ᱥᱚᱢᱟᱫᱷᱟᱱ ᱢᱟ ᱢᱮᱱᱟᱜ ᱜᱮ, ᱞᱟᱝ ᱞᱟᱹᱭ ᱜᱮᱭᱟ᱾ ᱚᱱᱟ ᱱᱚᱝᱠᱟ ᱯᱷᱳᱱ ᱛᱮᱢᱟ ᱱᱟᱜ ᱵᱟᱹᱧ ᱞᱟᱹᱭᱟ ᱱᱤᱛᱚᱜ ᱢᱟ᱾ ᱟᱫᱚ ᱢᱤᱫ ᱵᱟᱨᱭᱟ ᱥᱮᱢᱯᱮᱞ ᱞᱮᱠᱟ, ᱪᱮ 1000 ᱜᱚᱴᱟᱝ ᱥᱚᱢᱚᱥᱥᱟ ᱥᱚᱢᱟᱫᱷᱟᱱ ᱵᱷᱤᱛᱤᱨ ᱨᱮ ᱢᱤᱫ ᱵᱟᱨᱭᱟ ᱥᱮᱢᱯᱮᱞ ᱞᱮᱠᱟ ᱛᱚ, ᱢᱟᱱᱮ, ᱥᱚᱫᱚᱨ ᱫᱟᱲᱮᱭᱟᱜ ᱟᱢ ᱡᱮ, ᱦᱮᱸ, ᱱᱚᱣᱟ ᱨᱮᱱᱟᱜ ᱥᱚᱢᱟᱫᱷᱟᱱ ᱱᱚᱣᱟ ᱠᱟᱱᱟ, ᱢᱤᱫ ᱵᱟᱨᱭᱟ ᱥᱮᱢᱯᱮᱞ ᱤᱧ ᱩᱫᱩᱜ ᱠᱮᱫᱟ, ᱵᱟᱹᱠᱤ ᱫᱚ ᱦᱟᱸᱜ ᱦᱤᱡᱩᱜ ᱯᱮ᱾ ᱟᱵᱚ ᱥᱚᱢᱟᱡᱽ ᱨᱮᱱ ᱦᱚᱲ ᱯᱷᱨᱤ ᱛᱮ ᱜᱮᱭᱟᱱ ᱮᱢᱟ ᱠᱚᱣᱟ, ᱢᱟᱱᱮ ᱚᱱᱟ ᱫᱚ ᱵᱟᱠᱚ ᱦᱟᱛᱟᱣᱟ᱾ ᱦᱳᱭ᱾ ᱱᱚᱝᱠᱟ ᱡᱩᱫᱤ ᱢᱳᱵᱟᱭᱤᱞ ᱨᱮ ᱡᱟᱦᱟᱱᱟᱜ ᱮᱢ ᱨᱚᱲ ᱠᱮᱫ ᱠᱷᱟᱱ, ᱢᱤᱫ ᱡᱚᱱᱮ ᱠᱚ ᱟᱸᱡᱚᱢ ᱠᱮᱜᱼᱟ, ᱮᱱᱴᱟᱨᱴᱮᱱᱢᱮᱱᱴ ᱞᱮᱠᱟ ᱠᱚ ᱵᱩᱡᱷᱟᱹᱣ ᱠᱮᱜᱼᱟ, ᱟᱸᱡᱚᱢ ᱠᱮᱜᱼᱟ ᱠᱚ, ᱯᱟᱨᱚᱢ ᱠᱮᱜᱼᱟ ᱠᱚ ᱞᱩᱛᱩᱨ ᱨᱮ᱾ ᱠᱤᱪᱷᱩ ᱦᱚᱲ ᱫᱚᱠᱚ ᱮᱜᱮᱨ ᱛᱟᱨᱟ ᱠᱟᱢᱟ ᱵᱮᱥ ᱠᱟᱛᱷᱟᱢ ᱢᱮᱱᱠᱷᱟᱱ, ᱠᱤᱪᱷᱩ ᱦᱚᱲ ᱫᱚᱠᱚ ᱥᱟᱨᱦᱟᱣ ᱛᱟᱨᱟ ᱠᱟᱢᱟ᱾ ᱟᱫᱚ ᱱᱚᱣᱟ ᱠᱚᱫᱚ ᱨᱚᱲ ᱜᱤᱰᱤ ᱨᱮᱱᱟᱜ ᱫᱚ ᱵᱟᱹᱱᱩᱜ ᱟᱹᱱᱤᱡ ᱱᱤᱛᱚᱜ ᱫᱚ᱾ ᱟᱪᱪᱷᱟ᱾ ᱟᱫᱚ ᱢᱟᱱᱮ ᱪᱮᱫ ᱞᱮᱠᱟ ᱛᱟᱦᱞᱮ ᱟᱢ ᱫᱚ ᱤᱭᱟᱹ, ᱢᱟᱱᱮ ᱠᱳᱱᱳ ᱯᱷᱤᱡᱽ ᱮᱢ ᱦᱟᱛᱟᱣ ᱮᱫᱟ ᱥᱮ ᱥᱚᱢᱟᱫᱷᱟᱱ ᱨᱮᱭᱟᱜ? ᱥᱚᱢᱟᱫᱷᱟᱱ ᱨᱮᱱᱟᱜ ᱯᱷᱤᱥ ᱯᱷᱟᱥ ᱠᱚᱫᱚ ᱵᱟᱵᱚ ᱦᱟᱛᱟᱣᱮᱫᱼᱟ ᱟᱵᱚ ᱫᱚ᱾ ᱛᱚᱵᱮ? ᱱᱚᱰᱮ ᱦᱮᱡ ᱞᱮᱱᱠᱷᱟᱱ ᱜᱮ ᱥᱚᱢᱟᱫᱷᱟᱱ ᱟᱨ ᱪᱮᱫ ᱱᱚᱰᱮ ᱫᱚ᱾ ᱚ, ᱢᱟᱱᱮ ᱚᱸᱰᱮ ᱪᱟᱞᱟᱣ ᱜᱮ ᱦᱩᱭᱩᱜᱼᱟ, ᱠᱳᱱᱳ ᱠᱚᱨᱟᱨ ᱵᱟᱹᱱᱩᱜᱼᱟ? ᱦᱳᱭ, ᱱᱤᱛᱚᱜ ᱫᱚ ᱚᱱᱠᱟ ᱜᱮ ᱱᱟᱜ ᱴᱷᱟᱹᱣᱠᱟᱹ ᱦᱩᱭ ᱟᱠᱟᱱᱟ᱾ ᱟᱨ ᱨᱚᱲ ᱠᱚᱢᱟ ᱟᱹᱰᱤ ᱜᱟᱱ ᱦᱩᱭᱮᱱ ᱜᱮᱭᱟ᱾ ᱚᱱᱟᱛᱮ ᱟᱵᱚ ᱠᱩᱥᱤ ᱵᱟᱵᱚ ᱵᱩᱡᱷᱟᱹᱣᱮᱫᱼᱟ᱾ ᱚᱱᱟᱛᱮ ᱟᱵᱚᱣᱟᱜ ᱢᱚᱱᱮ ᱵᱟᱹᱲᱤᱡ ᱜᱮ ᱢᱮᱱᱟᱜᱼᱟ, ᱟᱵᱚᱣᱟᱜ ᱥᱚᱢᱟᱡᱽ ᱨᱮᱱᱟᱜ ᱥᱚᱢᱚᱥᱥᱟ ᱧᱮᱞ ᱠᱟᱛᱮ, ᱫᱩᱠ ᱦᱟᱨᱠᱮᱛ ᱧᱮᱞ ᱠᱟᱛᱮ᱾ ᱟᱨ ᱡᱟᱦᱟᱸᱭ ᱠᱩᱞᱤ ᱢᱮᱠᱷᱟᱱ ᱚᱠᱟ ᱞᱮᱠᱟᱢ ᱢᱮᱱᱟ, ᱵᱟᱝ, ᱤᱧ ᱫᱚ ᱵᱮᱥ ᱜᱮ ᱢᱤᱱᱟᱹᱧᱟ ᱢᱮᱱᱛᱮ᱾ ᱤᱧᱟᱹᱜ ᱢᱚᱱᱮ ᱦᱚᱸᱛᱚ ᱤᱧᱤᱡ ᱠᱟᱱ ᱜᱮᱭᱟ, ᱤᱧ ᱠᱟᱱ ᱜᱤᱭᱟᱹᱧ᱾ ᱟᱨ ᱤᱧᱟᱹᱜ ᱢᱚᱱᱮ ᱵᱮᱥ ᱵᱟᱹᱱᱩᱜᱼᱟ, ᱢᱟᱱᱮ ᱤᱧ ᱚᱠᱟ ᱞᱮᱠᱟᱨᱮ ᱵᱮᱥ ᱨᱮ ᱢᱤᱱᱟᱹᱧᱟ? ᱮᱦᱚᱵ ᱠᱷᱚᱱ ᱜᱮ ᱟᱵᱚ ᱥᱚᱢᱟᱡᱽ ᱨᱮᱦᱚᱸ ᱮᱲᱮ ᱠᱟᱛᱷᱟ ᱵᱚ ᱨᱚᱲᱟ ᱱᱚᱝᱠᱟ ᱱᱚᱣᱟ᱾ ᱦᱮᱸ ᱵᱟᱝ? ᱟᱪᱪᱷᱟ, ᱚᱠᱟᱨᱮ ᱢᱟᱱᱮ ᱤᱧ ᱡᱩᱫᱤᱧ ᱢᱮᱱᱟ ᱤᱧ ᱫᱚ ᱴᱷᱤᱠ ᱜᱤᱭᱟᱹᱧ, ᱢᱚᱡᱽ ᱜᱤᱭᱟᱹᱧ, ᱛᱚ ᱱᱚᱣᱟ ᱫᱚ ᱮᱲᱮ ᱠᱟᱛᱷᱟ ᱠᱟᱱᱟ? ᱤᱧᱟᱹᱜ ᱦᱚᱲᱢᱚ ᱪᱟᱝᱜᱟ ᱢᱮᱱᱟᱜᱼᱟ᱾ ᱦᱚᱸ, ᱚᱱᱟ ᱢᱟ ᱥᱤᱫᱷᱟᱹ ᱥᱤᱫᱷᱟᱹ ᱮᱲᱮ ᱠᱟᱛᱷᱟ ᱠᱟᱱᱟ ᱪᱮ᱾ ᱟᱪᱪᱷᱟ, ᱪᱮᱫ ᱞᱮᱠᱟ ᱠᱟᱛᱮ? ᱟᱢ ᱟᱵᱚ ᱥᱚᱢᱟᱡᱽ ᱨᱮᱱᱟᱜ ᱥᱚᱢᱚᱥᱥᱟᱢ ᱧᱮᱞ ᱧᱟᱢᱮᱫᱼᱟ ᱪᱮ ᱵᱟᱝ? ᱦᱮᱸ᱾ ᱱᱚᱣᱟ ᱥᱚᱢᱚᱥᱥᱟ ᱠᱚ ᱧᱮᱞ ᱧᱟᱢ ᱠᱟᱛᱮ ᱟᱢ ᱵᱮᱥᱮᱢ ᱵᱩᱡᱷᱟᱹᱣᱮᱫ ᱛᱮ? ᱵᱟᱝ᱾ ᱮᱱᱠᱷᱟᱱ ᱟᱨ ᱚᱠᱟ ᱞᱮᱠᱟᱨᱮ ᱵᱮᱥ ᱨᱮ ᱢᱮᱱᱟᱢᱟ? ᱵᱮᱥ ᱜᱮ ᱵᱟᱢ ᱵᱩᱡᱷᱟᱹᱣᱮᱫᱼᱟ᱾ ᱟᱪᱪᱷᱟ, ᱪᱚᱞᱚ, ᱢᱟᱱᱮ, ᱤᱧ ᱱᱤᱛᱚᱜ ᱤᱧ ᱵᱩᱡᱷᱟᱹᱣ ᱠᱮᱫᱟ ᱡᱮ ᱵᱟᱝ, ᱥᱚᱢᱚᱥᱥᱟ ᱠᱚ ᱤᱭᱟᱹ ᱠᱟᱛᱮ, ᱧᱮᱞ ᱠᱟᱛᱮ ᱤᱧ ᱢᱚᱡᱽ ᱵᱟᱹᱧ ᱵᱩᱡᱷᱟᱹᱣ ᱮᱫᱟ᱾ ᱟᱫᱚ ᱛᱟᱦᱚᱞᱮ ᱡᱟᱦᱟᱸᱭ ᱢᱮᱱᱟᱭ ᱡᱮ ᱵᱟᱝ, ᱤᱧ ᱫᱚ ᱢᱚᱡᱽ ᱜᱤᱧ ᱵᱩᱡᱷᱟᱹᱣ ᱮᱫᱟ, ᱢᱚᱡᱽ ᱜᱮ ᱢᱤᱱᱟᱹᱧᱟ, ᱛᱟᱦᱚᱞᱮ ᱩᱱᱤ ᱫᱚ, ᱢᱟᱱᱮ, ᱛᱟᱨ ᱢᱟᱱᱮ ᱩᱱᱤ ᱫᱚ ᱥᱟᱶᱛᱟ ᱪᱮᱛᱟᱱ ᱫᱚᱨᱚᱫ ᱫᱚ ᱵᱟᱹᱱᱩᱜ ᱛᱟᱭᱟ? ᱵᱤᱞᱠᱩᱞ ᱵᱟᱹᱱᱩᱜ ᱟᱹᱱᱤᱡ᱾ ᱡᱟᱦᱟᱸ ᱛᱤᱱᱟᱹᱜ ᱜᱮ ᱟᱵᱚᱨᱮᱱ ᱱᱩᱠᱩ ᱟᱹᱭᱩᱨᱤᱭᱟᱹ ᱠᱚ ᱢᱮᱱᱟᱜ ᱠᱚᱣᱟ, ᱱᱟᱯᱟᱭ ᱜᱮ ᱢᱤᱱᱟᱹᱧᱟ, ᱱᱚᱝᱠᱟ ᱠᱚ ᱨᱚᱲᱮᱫᱼᱟ ᱠᱚ ᱥᱳᱥᱟᱞ ᱢᱤᱰᱤᱭᱟ ᱠᱚᱨᱮ, ᱱᱩᱠᱩ ᱢᱟ ᱥᱤᱫᱷᱟᱹ ᱥᱤᱫᱷᱟᱹ ᱮᱲᱮ ᱠᱟᱛᱷᱟ ᱠᱚ ᱨᱚᱲᱮᱫᱼᱟ᱾ ᱟᱪᱪᱷᱟ, ᱟᱪᱪᱷᱟ, ᱩᱱᱠᱩ ᱫᱚ ᱮᱲᱮ ᱠᱟᱛᱷᱟ ᱠᱚ ᱨᱚᱲ ᱮᱫᱟ᱾ ᱥᱤᱫᱷᱟᱹ ᱮᱲᱮ ᱠᱟᱛᱷᱟ ᱠᱟᱱᱟ᱾ ᱟᱢ ᱪᱮᱫ ᱞᱮᱠᱟ ᱵᱮᱥᱮᱢ ᱵᱩᱡᱷᱟᱹᱣᱮᱫᱼᱟ? ᱟᱵᱚᱣᱟᱜ ᱥᱚᱢᱟᱡᱽ ᱨᱮᱱᱟᱜ ᱥᱚᱢᱚᱥᱥᱟ ᱧᱮᱞ ᱠᱟᱛᱮ ᱫᱩᱠ ᱵᱟᱢ ᱵᱩᱡᱷᱟᱹᱣᱮᱫᱼᱟ? ᱢᱚᱱᱮ ᱫᱚ ᱵᱮᱥ ᱵᱟᱹᱱᱩᱜᱼᱟ, ᱦᱚᱲᱢᱚ ᱫᱚ ᱵᱮᱥ ᱢᱮᱱᱟᱜᱼᱟ᱾ ᱦᱚᱲᱢᱚ ᱠᱷᱚᱱ ᱵᱟᱦᱨᱮ ᱨᱮ ᱨᱮᱱᱟᱜ ᱠᱟᱱᱟ ᱥᱮ ᱪᱮᱫ ᱞᱮᱠᱟ ᱟᱢᱟᱜ ᱢᱚᱱᱮ ᱛᱮᱫᱚ? ᱚᱱᱟ ᱫᱚ ᱟᱢ ᱫᱚᱢ ᱵᱟᱝ ᱠᱟᱱᱟ, ᱟᱢᱟᱜ ᱢᱚᱱᱮ ᱫᱚ ᱟᱢ ᱫᱚᱢ ᱵᱟᱝ ᱠᱟᱱᱟ ᱥᱮ ᱪᱮᱫ ᱞᱮᱠᱟ? ᱦᱮᱸ, ᱟᱫᱚ ᱤᱧ ᱡᱩᱫᱤ ᱵᱮᱥ ᱵᱟᱹᱧ ᱛᱟᱦᱮᱱᱟ, ᱛᱟᱦᱚᱞᱮ ᱥᱟᱶᱛᱟ ᱞᱟᱹᱜᱤᱫ ᱵᱮᱥ ᱫᱚ ᱪᱮᱠᱟᱛᱤᱧ ᱠᱟᱹᱢᱤ ᱠᱮᱭᱟ? ᱢᱟᱱᱮ ᱤᱧ ᱜᱮ ᱵᱮᱥ ᱵᱟᱹᱱᱩᱧᱟ, ᱵᱷᱟᱞᱮ ᱢᱚᱡᱽ ᱵᱟᱹᱱᱩᱧᱟ᱾ ᱢᱚᱡᱽ ᱵᱟᱹᱱᱩᱜ ᱢᱮ ᱛᱮᱜᱮ ᱢᱚᱡᱽ ᱨᱮᱱᱟᱜ ᱵᱚ ᱨᱤᱠᱟᱹᱭᱟ᱾ ᱯᱩᱨᱟᱹ ᱡᱩᱫᱤ ᱢᱚᱡᱽ ᱜᱮ ᱢᱮᱱᱟᱜ ᱵᱚᱱᱟ, ᱮᱱᱠᱷᱟᱱ ᱟᱨ ᱪᱮᱫ ᱵᱚ ᱪᱷᱩᱴᱟᱹᱣ ᱟᱠᱟᱱᱟ ᱟᱵᱚ ᱥᱚᱢᱟᱡᱽ ᱨᱮᱱᱟᱜ? ᱪᱮ ᱵᱟᱝ? ᱟᱪᱪᱷᱟ, ᱢᱟᱱᱮ ᱟᱵᱚ ᱥᱟᱶᱛᱟ ᱞᱟᱹᱜᱤᱫ ᱛᱮᱵᱚᱱ ᱠᱟᱹᱢᱤᱭᱮᱫᱟ, ᱪᱮᱫᱟᱜ ᱥᱮ ᱟᱵᱚ ᱢᱚᱡᱽ ᱵᱟᱹᱱᱩᱜ ᱵᱚᱱ ᱛᱮ᱾ ᱦᱳᱭ, ᱪᱮᱫ ᱞᱮᱠᱟ? ᱦᱳᱭ᱾ ᱢᱚᱡᱽ ᱵᱟᱹᱱᱩᱜ ᱵᱚᱱ ᱛᱮ ᱢᱚᱡᱽ ᱨᱮᱱᱟᱜ ᱵᱚ ᱨᱤᱠᱟᱹᱭᱮᱫᱼᱟ, ᱩᱭᱦᱟᱹᱨᱮᱫᱼᱟ ᱵᱚ, ᱟᱨ ᱵᱚ ᱨᱚᱲᱮᱫᱼᱟ᱾ ᱛᱟᱦᱞᱮ ᱨᱤᱞᱟᱹᱢᱟᱞᱟ ᱵᱚᱱ ᱢᱮᱱ ᱫᱚ? ᱢᱮᱱ ᱨᱮᱱᱟᱜ ᱞᱮᱠᱟ ᱫᱚ ᱪᱮᱫ ᱠᱟᱱᱟ? ᱢᱮᱱ ᱢᱟ ᱟᱹᱰᱤᱜᱟᱱ ᱠᱟᱛᱷᱟ ᱤᱧ ᱢᱮᱱ ᱫᱟᱲᱮᱭᱟᱜᱼᱟ᱾ ᱢᱮᱱ ᱜᱤᱰᱤ ᱠᱮᱫ, ᱱᱚᱣᱟ ᱢᱮᱱ ᱜᱤᱰᱤ ᱚᱠᱟ ᱞᱮᱠᱟ? ᱪᱮᱫ ᱞᱮᱠᱟ ᱜᱚᱢᱠᱮ, ᱪᱮᱫ ᱞᱮᱠᱟ ᱢᱮᱱᱟᱜ ᱵᱤᱱᱟ? ᱢᱚᱡᱽ ᱜᱮ ᱢᱮᱱᱟᱹᱧᱟ᱾ ᱢᱮᱱ ᱜᱤᱰᱤ ᱨᱮᱱᱟᱜ ᱠᱟᱛᱷᱟ᱾ ᱱᱚᱛᱮ ᱫᱚ ᱟᱢ ᱚᱲᱟᱜ ᱨᱮ ᱢᱤᱫ ᱦᱚᱲ ᱯᱮᱥᱮᱱᱴ ᱟᱠᱟᱱ ᱨᱮᱦᱚᱸ, ᱚᱱᱟ ᱫᱩᱠᱮᱢ ᱵᱩᱡᱷᱟᱹᱣᱮᱫ ᱨᱮᱦᱚᱸ, ᱚᱲᱟᱜ ᱨᱮᱢ ᱱᱮᱭᱟᱣ ᱟᱠᱟᱱ ᱨᱮᱦᱚᱸ, ᱚᱲᱟᱜ ᱨᱮ ᱵᱟᱢ ᱠᱩᱲᱟᱹᱜ ᱠᱟᱱ ᱨᱮᱦᱚᱸ, ᱡᱚᱢ ᱧᱩ ᱚᱠᱟ ᱥᱮᱫ ᱮᱢ ᱠᱷᱳᱡᱽ ᱥᱟᱢᱵᱲᱟᱣ ᱟᱠᱟᱱ ᱨᱮᱦᱚᱸ, ᱚᱠᱟᱨᱮ ᱟᱹᱰᱤ ᱜᱟᱱ ᱥᱚᱢᱚᱥᱥᱟ ᱢᱮᱱᱟᱜᱼᱟ, ᱢᱟᱱᱮ ᱥᱟᱨᱟ ᱜᱟᱱ ᱥᱚᱢᱚᱥᱥᱟ ᱫᱚ ᱢᱮᱱᱟᱜᱼᱟ᱾ ᱮᱱᱦᱚᱸ ᱱᱟᱯᱟᱭ ᱜᱮ ᱢᱤᱱᱟᱹᱧᱟ᱾ ᱪᱮᱫᱟᱜ ᱮᱢ ᱮᱲᱮ ᱠᱟᱱᱟ ᱮᱦᱚᱵ ᱠᱷᱚᱱᱟᱜ? ᱟᱪᱪᱷᱟ, ᱛᱟᱦᱞᱮ ᱟᱨ ᱢᱤᱫᱴᱮᱱ ᱡᱟᱦᱟᱸ ᱠᱟᱛᱷᱟ ᱤᱧ ᱢᱮᱱ ᱠᱮᱫᱟ ᱡᱮ, ᱟᱵᱚ ᱵᱚᱱ ᱢᱮᱱ ᱛᱟᱦᱮᱱᱟ, ᱛᱟᱦᱞᱮ ᱟᱵᱚ ᱫᱚ ᱟᱹᱰᱤ ᱨᱤᱞᱟᱹᱢᱟᱞᱟ ᱜᱮᱭᱟᱵᱚᱱ, ᱟᱵᱚᱣᱟᱜ ᱥᱟᱶᱛᱟ ᱫᱚ ᱟᱹᱰᱤ, ᱢᱟᱱᱮ, ᱨᱤᱞᱟᱹᱢᱟᱞᱟ ᱨᱮ ᱢᱮᱱᱟᱜᱼᱟ᱾ ᱛᱚ, ᱛᱟᱦᱞᱮ ᱱᱚᱣᱟ ᱫᱚ ᱪᱮᱫ ᱞᱮᱠᱟᱢ ᱢᱮᱱᱟ, ᱱᱚᱣᱟ ᱠᱟᱛᱷᱟ ᱫᱚ? ᱟᱪᱪᱷᱟ, ᱡᱟᱦᱟᱸᱭ ᱠᱚ ᱨᱤᱞᱟᱹᱢᱟᱞᱟ ᱜᱮᱭᱟ ᱠᱚ ᱢᱮᱱᱟ, ᱩᱱᱠᱩ ᱜᱮ ᱟᱵᱚ ᱥᱚᱢᱟᱡᱽ ᱨᱮᱱ ᱦᱚᱲ ᱦᱚᱦᱚ ᱡᱟᱣᱨᱟ ᱠᱟᱛᱮ, ᱫᱮᱞᱟ ᱵᱚ ᱪᱟᱞᱟᱜᱼᱟ ᱫᱤᱞᱞᱤ ᱨᱮᱵᱚ ᱨᱟᱹᱞᱤᱭᱟ, ᱫᱮᱞᱟ ᱵᱚ ᱪᱟᱞᱟᱜᱼᱟ ᱨᱟᱸᱪᱤ ᱨᱮᱵᱚ ᱨᱟᱹᱞᱤᱭᱟ, ᱫᱮᱞᱟ ᱵᱚ ᱪᱟᱞᱟᱜᱼᱟ ᱠᱳᱞᱠᱟᱛᱟ ᱨᱮᱵᱚ ᱨᱟᱹᱞᱤᱭᱟ, ᱦᱟᱱᱟ ᱵᱚ ᱠᱚᱠᱚᱭᱟ, ᱱᱟᱣᱟ ᱵᱚ ᱠᱚᱠᱚᱭᱟ᱾ ᱡᱟᱦᱟᱸᱭ ᱢᱮᱱᱟᱭ ᱟᱵᱚ ᱥᱚᱢᱟᱡᱽ ᱨᱤᱞᱟᱹᱢᱟᱞᱟ, ᱩᱱᱤᱜᱮ ᱦᱚᱲ ᱦᱚᱦᱚ ᱡᱟᱣᱨᱟ ᱠᱟᱛᱮ ᱟᱹᱭᱩᱨ ᱤᱫᱤ ᱠᱚᱣᱟᱭ ᱨᱟᱡᱽᱫᱷᱟᱱᱤ ᱨᱮ᱾ ᱟᱨ ᱦᱟᱱᱟ ᱮᱢᱟᱞᱮᱯᱮ, ᱱᱟᱣᱟ ᱮᱢᱟᱞᱮᱯᱮ᱾ ᱠᱷᱟᱹᱞᱤ ᱫᱤᱢᱟᱜᱽ ᱞᱟᱜᱟᱣ ᱧᱚᱜ ᱢᱟ, ᱡᱩᱫᱤ ᱢᱚᱡᱽ ᱜᱮᱭᱟ, ᱮᱱᱠᱷᱟᱱ ᱫᱚ ᱠᱚᱠᱚᱭ ᱪᱮᱫᱟᱜ ᱮᱢ ᱤᱫᱤᱭᱮᱫ ᱠᱚᱣᱟ? ᱥᱚᱢᱚᱥᱥᱟ ᱢᱮᱱᱟᱜᱼᱟ, ᱚᱱᱟ ᱦᱚᱛᱮᱡ ᱛᱮ ᱟᱱᱫᱳᱞᱚᱱ ᱠᱚ ᱦᱩᱭᱩᱜ ᱠᱟᱱᱟ, ᱠᱚᱨᱟᱣ ᱦᱩᱭᱩᱜ ᱠᱟᱱᱟ᱾ ᱦᱳᱭ, ᱨᱤᱞᱟᱹᱢᱟᱞᱟᱢ ᱞᱟᱹᱭᱮᱜᱼᱟ, ᱨᱤᱞᱟᱹᱢᱟᱞᱟ ᱛᱟᱦᱮᱱ ᱛᱩᱞᱩᱡ ᱟᱨ ᱠᱚᱠᱚᱭᱮᱢ ᱦᱚᱦᱚ ᱤᱫᱤᱭᱮᱫ ᱠᱚᱣᱟ᱾ ᱟᱫᱚ ᱨᱤᱞᱟᱹᱢᱟᱞᱟ ᱛᱟᱦᱮᱸ ᱠᱟᱱᱟ, ᱱᱤᱛᱚᱜ ᱫᱚ ᱵᱟᱹᱱᱩᱜᱼᱟ᱾ ᱡᱩᱫᱤ ᱱᱚᱣᱟ ᱠᱟᱛᱷᱟ ᱦᱤᱡᱩᱜᱼᱟ ᱡᱮ ᱵᱟᱝ, ᱞᱟᱦᱟᱛᱮ ᱛᱟᱦᱮᱸ ᱠᱟᱱᱟ ᱨᱤᱞᱟᱹᱢᱟᱞᱟ, ᱱᱤᱛᱚᱜ ᱫᱚ ᱵᱟᱹᱱᱩᱜᱼᱟ, ᱱᱤᱛᱚᱜ ᱫᱚ ᱵᱟᱹᱲᱤᱡ ᱟᱠᱟᱫᱟ ᱠᱚ᱾ ᱞᱟᱦᱟᱛᱮ ᱛᱟᱦᱮᱸ ᱠᱟᱱᱟ, ᱪᱮᱫ ᱞᱮᱠᱟᱛᱮ ᱛᱟᱦᱮᱸ ᱠᱟᱱᱟ ᱞᱟᱦᱟᱛᱮ ᱨᱤᱞᱟᱹᱢᱟᱞᱟ? ᱞᱟᱦᱟᱛᱮ ᱛᱤᱱᱟᱹᱜ ᱢᱚᱡᱽ ᱛᱟᱦᱮᱸ ᱠᱟᱱᱟ, ᱨᱟᱹᱥᱠᱟᱹ ᱨᱮᱵᱚᱱ ᱮᱱᱮᱡ ᱠᱟᱱ ᱛᱟᱦᱮᱱᱟ ᱵᱚᱱ, ᱥᱮᱨᱮᱧᱮᱫ ᱠᱟᱱ ᱛᱟᱦᱮᱱᱟ ᱵᱚᱱ, ᱡᱚᱢ ᱧᱩ, ᱦᱮᱸ, ᱟᱨ ᱚᱱᱠᱟ ᱠᱳᱱᱳ ᱚᱥᱩᱵᱤᱫᱷᱟ ᱚᱱᱠᱟ ᱩᱱᱟᱹᱜ ᱫᱚ ᱵᱟᱝ ᱛᱟᱦᱮᱸ ᱠᱟᱱᱟ᱾ ᱚ, ᱢᱟᱱᱮ ᱟᱵᱚ ᱫᱚ ᱢᱚᱡᱽ ᱜᱮᱵᱚ ᱛᱟᱦᱮᱸ ᱠᱟᱱᱟ, ᱟᱨ ᱡᱟᱦᱟᱸ ᱛᱤᱥ ᱢᱚᱡᱽ ᱵᱚ ᱛᱟᱦᱮᱸ ᱠᱟᱱᱟ, ᱩᱱ ᱡᱚᱦᱚᱜ ᱫᱚ ᱟᱵᱚ ᱠᱚᱣᱟᱜ ᱩᱭᱦᱟᱹᱨ ᱫᱚ ᱪᱮᱫ ᱛᱟᱦᱮᱸ ᱠᱟᱱᱟ? ᱡᱮ ᱟᱵᱚ ᱫᱚ ᱢᱚᱡᱽ ᱠᱷᱚᱱ ᱫᱚᱵᱚ ᱚᱪᱚᱜᱚᱜᱼᱟ, ᱱᱤᱛᱚᱜ ᱫᱚ ᱫᱩᱠ ᱦᱟᱨᱠᱮᱛ ᱨᱮᱵᱚ ᱡᱚᱵᱮᱜᱼᱟ, ᱚᱱᱠᱟᱱᱟᱜ ᱩᱭᱦᱟᱹᱨ ᱛᱟᱦᱮᱸ ᱠᱟᱱᱟ ᱯᱟᱞᱮ᱾ ᱪᱮ ᱩᱱ ᱡᱚᱦᱚᱜ ᱠᱷᱚᱱᱟᱜ ᱜᱮ ᱟᱵᱚ ᱫᱚ ᱟᱨᱦᱚᱸ ᱢᱚᱡᱽ ᱥᱮᱫ ᱵᱚ ᱪᱟᱞᱟᱜᱼᱟ, ᱚᱱᱛᱮ ᱵᱚ ᱩᱭᱦᱟᱹᱨᱮᱫ ᱛᱟᱦᱮᱸᱫ? ᱟᱫᱚ ᱥᱚᱵ ᱥᱚᱢᱚᱭ ᱩᱭᱦᱟᱹᱨ ᱫᱚ ᱦᱟᱸᱜ ᱢᱚᱡᱽ ᱥᱮᱫ ᱜᱮ ᱪᱟᱞᱟᱜᱼᱟ, ᱡᱮ ᱪᱚᱞᱚ ᱤᱧ ᱢᱚᱡᱽ ᱜᱤᱧ ᱛᱟᱦᱮᱱᱟ᱾ ᱮᱱᱠᱷᱟᱱ ᱚᱱᱛᱮ ᱢᱚᱡᱽ ᱥᱮᱫ ᱵᱟᱝ ᱪᱟᱞᱟᱣ ᱠᱟᱛᱮ ᱦᱟᱨᱠᱮᱛ ᱥᱟᱥᱮᱛ ᱫᱩᱠ ᱠᱚᱥᱴᱚ ᱥᱮᱫ ᱪᱮᱫᱟᱜ ᱵᱚ ᱦᱮᱡ ᱮᱱᱟ? ᱟᱫᱚ ᱫᱤᱠᱩ ᱪᱷᱟᱹᱛᱤᱠ ᱠᱚ ᱟᱵᱚ ᱪᱮᱛᱟᱱ ᱨᱮᱠᱚ ᱱᱟᱦᱟᱪᱟᱨ ᱮᱫᱟ, ᱚᱱᱟ ᱠᱷᱟᱹᱛᱤᱨ ᱛᱮ᱾ ᱱᱟᱦᱟᱪᱟᱨ ᱚᱪᱚᱜ ᱠᱟᱱᱟᱢ ᱪᱮᱫ ᱞᱮᱠᱟ ᱨᱮ? ᱫᱤᱠᱩ ᱪᱷᱟᱹᱛᱤᱠ ᱡᱩᱫᱤ ᱟᱢ ᱴᱷᱮᱱ ᱱᱟᱦᱟᱪᱟᱨᱮᱜᱼᱟ, ᱮᱱᱠᱷᱟᱱ ᱱᱟᱦᱟᱪᱟᱨ ᱚᱪᱚᱜ ᱠᱟᱱᱟᱢ ᱪᱮᱫ ᱞᱮᱠᱟ ᱨᱮ? ᱠᱟᱨᱚᱱ ᱫᱚ ᱦᱩᱭᱩᱜ ᱠᱟᱱᱟ ᱡᱩᱢᱤᱫ ᱵᱟᱹᱱᱩᱜᱼᱟ, ᱤᱧᱟᱹᱜ ᱡᱩᱢᱤᱫ ᱵᱟᱹᱱᱩᱜ ᱛᱤᱧᱟᱹ᱾ ᱡᱩᱢᱤᱫ ᱵᱟᱹᱱᱩᱜ ᱢᱮᱭᱟ, ᱨᱤᱞᱟᱹᱢᱟᱞᱟᱢ ᱞᱟᱹᱭᱮᱜᱼᱟ ᱪᱮᱫ ᱞᱮᱠᱟ ᱨᱮ? ᱡᱩᱢᱤᱫ ᱵᱟᱹᱱᱩᱜ ᱢᱮᱭᱟ, ᱨᱤᱞᱟᱹᱢᱟᱞᱟᱢ ᱞᱟᱹᱭᱮᱜᱼᱟ ᱚᱠᱟ ᱞᱮᱠᱟ ᱨᱮ? ᱟᱫᱚ ᱨᱤᱞᱟᱹᱢᱟᱞᱟ ᱢᱟᱱᱮ ᱫᱚ ᱦᱩᱭᱩᱜ ᱠᱟᱱᱟ ᱡᱮ ᱟᱵᱚᱣᱟᱜ ᱤᱭᱟᱹ ᱠᱚᱫᱚ, ᱟᱵᱚ ᱠᱚᱣᱟᱜ ᱡᱟᱦᱟᱸ ᱛᱤᱱᱟᱹᱜ ᱢᱮᱱᱟᱜᱼᱟ ᱥᱚᱝᱥᱠᱨᱤᱛᱤ, ᱠᱟᱞᱪᱟᱨ, ᱱᱚᱣᱟ ᱠᱚᱫᱚ ᱨᱤᱞᱟᱹᱢᱟᱞᱟ ᱜᱮᱭᱟ᱾ ᱟᱫᱚ ᱱᱚᱣᱟ ᱠᱚ ᱱᱤᱛᱚᱜ ᱠᱚ ᱵᱚᱰᱮ ᱮᱫᱟ ᱠᱚ᱾ ᱚᱱᱟ ᱨᱤᱞᱟᱹᱢᱟᱞᱟ ᱜᱮ ᱫᱚ ᱦᱚᱲ ᱢᱟ ᱟᱵᱚ ᱢᱟ ᱫᱤᱱ ᱜᱮ ᱦᱟᱭ ᱦᱟᱭ ᱨᱮᱜᱮ ᱢᱮᱱᱟᱜ ᱵᱚᱱ ᱫᱚ᱾ ᱞᱟᱦᱟᱛᱮ ᱛᱤᱱᱟᱹᱜ ᱨᱤᱞᱟᱹᱢᱟᱞᱟ ᱵᱚᱱ ᱛᱟᱦᱮᱸ ᱠᱟᱱᱟ᱾ ᱚᱱᱟ ᱨᱤᱞᱟᱹᱢᱟᱞᱟ ᱫᱚ ᱚᱠᱚᱭ ᱵᱚᱠᱚᱞ ᱵᱚᱰᱮ ᱠᱮᱜᱼᱟ? ᱮᱴᱟᱜ ᱡᱟᱹᱛᱤ ᱠᱚ ᱦᱮᱡ ᱮᱱᱟ ᱟᱨ ᱠᱚ ᱤᱭᱟᱹ ᱠᱮᱫ ᱵᱚᱱᱟ᱾ ᱦᱮᱸ, ᱦᱮᱸ, ᱮᱴᱟᱜ ᱡᱟᱹᱛᱤ ᱦᱮᱡ ᱠᱟᱛᱮ ᱟᱵᱚ ᱠᱚ ᱪᱮᱛᱟᱱ ᱠᱚ ᱱᱟᱦᱟᱪᱟᱨ ᱠᱮᱫᱟ ᱠᱚ, ᱦᱟᱱᱟ ᱱᱚᱣᱟ ᱡᱟᱭᱜᱟ ᱠᱷᱚᱱ ᱠᱚ ᱞᱟᱜᱟ ᱦᱚᱸᱠᱚ ᱞᱟᱜᱟ ᱠᱮᱫ ᱵᱚᱱᱟ᱾ ᱞᱟᱜᱟ ᱦᱚᱪᱚᱜ ᱠᱟᱱ ᱨᱮᱦᱚᱸ ᱵᱚᱱ ᱱᱤᱛᱚᱜ ᱪᱮᱫ ᱞᱟᱹᱜᱤᱫ ᱛᱮ ᱱᱤᱛᱚᱜ ᱨᱤᱞᱟᱹᱢᱟᱞᱟᱢ ᱢᱮᱱᱮᱫᱼᱟ? ᱨᱤᱞᱟᱹᱢᱟᱞᱟ ᱜᱮ ᱟᱵᱚ ᱡᱟᱦᱟᱸᱭ ᱠᱚᱠᱚ ᱦᱚᱦᱚ ᱟᱵᱚᱱ ᱠᱟᱱᱟ ᱨᱟᱹᱞᱤ ᱟᱱᱫᱳᱞᱚᱱ ᱵᱟᱠᱷᱨᱟ, ᱩᱱᱠᱩ ᱠᱚ ᱨᱤᱞᱟᱹᱢᱟᱞᱟ ᱠᱚ ᱞᱟᱹᱭ ᱟᱵᱚᱱ ᱠᱟᱱᱟ, ᱥᱚᱢᱟᱡᱽ ᱥᱩᱥᱟᱹᱨᱤᱭᱟᱹ ᱠᱚ ᱪᱤᱠᱤ ᱠᱚ ᱨᱤᱞᱟᱹᱢᱟᱞᱟ ᱠᱚ᱾ ᱱᱤᱛᱚᱜ ᱵᱟᱠᱚ ᱢᱮᱱᱟ, ᱱᱤᱛᱚᱜ ᱨᱤᱞᱟᱹᱢᱟᱞᱟ ᱫᱚ ᱵᱟᱹᱱᱩᱜᱼᱟ, ᱱᱤᱛᱚᱜ ᱫᱚ ᱤᱭᱟᱹ ᱜᱮᱭᱟ, ᱱᱤᱛᱚᱜ ᱵᱚᱠᱚᱞ ᱵᱚᱠᱚᱞ ᱜᱮᱭᱟ᱾ ᱵᱚᱠᱚᱞ ᱵᱚᱠᱚᱞ ᱱᱟ ᱱᱤᱛᱚᱜ ᱵᱟᱵᱚ ᱢᱮᱱᱟ ᱪᱮᱫ ᱞᱮᱠᱟ? ᱱᱚᱣᱟ ᱵᱚᱠᱚᱞ ᱵᱚᱠᱚᱞ ᱥᱚᱢᱟᱡᱽ᱾ ᱱᱚᱝᱠᱟ ᱪᱮᱫᱟᱜ ᱵᱚ ᱢᱮᱱᱟ? ᱟᱪᱪᱷᱟ, ᱟᱪᱪᱷᱟ᱾ ᱛᱟᱨ ᱢᱟᱱᱮ ᱱᱤᱛᱚᱜ ᱫᱚ ᱦᱟᱸᱜ ᱚᱱᱟ ᱵᱚᱠᱚᱞ ᱵᱚᱠᱚᱞ ᱢᱮᱱ ᱦᱩᱭᱩᱜᱼᱟ ᱡᱮ ᱱᱤᱛᱚᱜ ᱫᱚ ᱵᱟᱝ ᱵᱷᱟᱜᱮᱭᱟ, ᱢᱟᱱᱮ ᱟᱹᱰᱤ ᱵᱟᱹᱲᱤᱡ ᱫᱩᱨᱫᱚᱥᱟ ᱨᱮ ᱢᱮᱱᱟᱜᱼᱟ᱾ ᱦᱳᱭ, ᱪᱮᱫ ᱨᱤᱞᱟᱹᱢᱟᱞᱟ ᱜᱮᱢ ᱧᱮᱞᱮᱜᱼᱟ? ᱟᱢᱟᱜ ᱱᱚᱡᱚᱨ ᱛᱮ ᱚᱠᱟ ᱞᱮᱠᱟᱢ ᱧᱮᱞᱮᱜᱼᱟ? ᱵᱚᱠᱚᱞ ᱵᱚᱠᱚᱞᱮᱢ ᱧᱮᱞᱮᱜᱼᱟ ᱪᱮ ᱨᱤᱞᱟᱹᱢᱟᱞᱟᱢ ᱧᱮᱞᱮᱜᱼᱟ? ᱟᱨᱮ,